ᱠᱷᱨᱤᱥᱴᱤᱭᱟᱱ ᱥᱟᱱᱛᱟᱲ ᱠᱚ ᱞᱟᱹᱜᱤᱫ ᱥᱚᱠᱛᱚ ᱡᱷᱚᱴᱠᱟ, ᱵᱟᱝ ᱠᱚ ᱧᱟᱢᱮᱜᱼᱟ ST certificate. ᱵᱟᱨᱤᱯᱚᱫᱟ ᱨᱮᱱᱟᱝ ᱯᱚᱱᱰᱤᱛ ᱨᱚᱜᱷᱩᱱᱟᱛᱷ ᱢᱩᱨᱢᱩ ᱢᱮᱰᱤᱠᱟᱞ ᱨᱮ ᱞᱟᱜᱟᱣ ᱮᱱᱟ ᱥᱮᱸᱜᱮᱞ᱾ ᱛᱟᱲᱯᱚᱫᱟ ᱢᱩᱱᱰᱟᱥᱟᱭ ᱨᱤᱱ ᱦᱚᱲ ᱠᱚ ᱵᱟᱱ ᱜᱟᱰᱟ ᱛᱮᱠᱚ ᱮᱥᱮᱫ ᱮᱱᱟ᱾ ᱠᱷᱨᱤᱥᱴᱤᱭᱟᱱ ᱥᱟᱱᱛᱟᱲ ᱠᱚ ᱵᱟᱝ ᱠᱚ ᱧᱟᱢᱮᱜᱼᱟ ST certificate, ᱡᱟᱦᱟᱸ ᱤᱫᱤ ᱠᱟᱛᱮ ᱥᱚᱠᱛᱚ ᱡᱷᱚᱴᱠᱟ ᱠᱚ ᱧᱟᱢ ᱟᱠᱟᱫᱼᱟ ᱥᱟᱱᱛᱟᱲ ᱠᱷᱨᱤᱥᱴᱤᱭᱟᱱ ᱠᱚ᱾ ᱟᱨ ᱵᱟᱝᱢᱟ ᱠᱷᱨᱤᱥᱴᱤᱭᱟᱱ ᱨᱤᱱ ᱯᱨᱚᱪᱟᱨᱚᱠ ᱠᱤᱥᱴᱚ ᱥᱚᱨᱮᱱ ᱞᱮᱠᱟᱱ ᱦᱚᱲ ᱠᱚ ᱥᱚᱠᱛᱚ ᱡᱷᱚᱴᱠᱟ ᱠᱚ ᱧᱟᱢ ᱟᱠᱟᱫᱼᱟ, ᱠᱷᱚᱯᱲᱤ ᱩᱞᱴᱟᱹᱣ ᱩᱛᱟᱹᱨ ᱟᱠᱟᱱᱟ ᱛᱟᱠᱚ, ᱡᱟᱦᱟᱸ ᱤᱫᱤ ᱠᱟᱛᱮ ᱟᱠᱚ ᱦᱳᱥ ᱛᱮᱠᱚ ᱨᱩᱣᱟᱹᱲ ᱟᱠᱟᱱᱟ᱾ ᱢᱮᱱᱫᱚ ᱤᱥᱟᱭ ᱥᱟᱱᱛᱟᱲ ᱠᱚᱠᱚ ᱵᱷᱟᱹᱵᱤᱭᱮᱫ ᱛᱟᱦᱮᱸᱫ, ᱤᱥᱟᱭ ᱫᱷᱚᱨᱚᱢ ᱞᱮ ᱦᱟᱛᱟᱣᱟ, ᱡᱟᱹᱛᱤ ᱨᱮᱱᱟᱝ ᱩᱯᱨᱩᱢ ᱞᱮ ᱵᱟᱹᱜᱤᱭᱟ ᱟᱨ ᱤᱥᱟᱭ ᱫᱷᱚᱨᱚᱢ ᱦᱟᱛᱟᱣ ᱠᱟᱛᱮ ST ᱨᱮᱱᱟᱝ ᱯᱷᱟᱭᱫᱟ ᱞᱮ ᱤᱫᱤᱭᱟ ᱢᱮᱱᱛᱮ ᱠᱚ ᱵᱷᱟᱹᱵᱤᱭᱮᱫ ᱛᱟᱦᱮᱸᱫ᱾ ᱢᱮᱱᱠᱷᱟᱱ ᱚᱱᱟ ᱩᱞᱴᱟᱹ ᱦᱩᱭᱱᱟ᱾ ᱢᱮᱱᱫᱚ ᱱᱤᱛᱚᱝ ST ᱨᱮᱱᱟᱝ ᱥᱟᱨᱴᱤᱯᱷᱤᱠᱮᱴ ᱪᱮ ᱡᱟᱹᱛᱤ ᱯᱨᱚᱢᱟᱬ ᱯᱚᱛᱨᱚ ᱟᱨ ᱵᱟᱝ ᱠᱚ ᱧᱟᱢᱮᱜᱼᱟ, ᱡᱟᱦᱟᱸ ᱤᱫᱤ ᱠᱟᱛᱮ ᱟᱹᱰᱤ ᱟᱭᱢᱟ ᱯᱟᱹᱴᱷᱩᱣᱟᱹ ᱜᱤᱫᱟᱹᱨ ᱠᱚ ᱦᱚᱭᱨᱟᱱ ᱦᱚᱨᱠᱚᱛᱚᱜ ᱠᱟᱱᱟ᱾ ᱫᱷᱟᱱᱵᱟᱫᱽ ᱯᱩᱨᱵᱤ ᱛᱩᱱᱰᱤ ᱨᱤᱱ ᱢᱤᱫ ᱠᱩᱲᱤ ᱜᱤᱫᱽᱨᱟᱹ, ᱡᱟᱦᱟᱸᱭ ᱫᱚ ᱠᱩᱢᱟᱨᱤ ᱵᱷᱤᱠᱴᱳᱨᱤᱭᱟ ᱢᱩᱨᱢᱩ ᱢᱮᱱᱛᱮ, ᱡᱟᱦᱟᱸ ᱫᱚ ᱩᱯᱟᱭᱩᱠᱛᱚ ᱴᱷᱮᱱ ᱢᱤᱫᱴᱟᱝ ᱚᱵᱷᱤᱡᱳᱜᱽ ᱮ ᱫᱟᱠᱷᱚᱞ ᱟᱠᱟᱫᱼᱟ, ᱡᱟᱦᱟᱸ ᱨᱮᱫᱚ ᱟᱡ ST certificate ᱵᱟᱭ ᱧᱟᱢᱮᱫ ᱤᱫᱤ ᱠᱟᱛᱮ ᱥᱚᱨᱠᱟᱨᱤ ᱪᱟᱹᱠᱨᱤ ᱟᱯᱞᱟᱭ ᱠᱚᱨᱮ ᱵᱟᱝ ᱮ ᱟᱯᱞᱟᱭ ᱫᱟᱲᱮᱭᱟᱜ ᱠᱟᱱᱟ ᱪᱮ ᱠᱳᱴᱟ ᱵᱟᱭ ᱧᱟᱢᱮᱫ ᱛᱮ ᱟᱡᱟᱜ ᱵᱚᱦᱚᱜ ᱞᱚ ᱟᱠᱟᱱᱟ᱾ ᱢᱮᱱᱫᱚ ᱡᱷᱟᱲᱠᱷᱚᱸᱰ ᱨᱮᱵᱚ ᱵᱟᱲᱟᱭ ᱟᱠᱟᱫᱼᱟ 32ᱴᱤ ᱡᱚᱱᱡᱟᱛᱤ ᱢᱮᱱᱟᱜ ᱟᱠᱟᱫ ᱠᱚᱣᱟ᱾ ᱢᱮᱱᱫᱚ ᱱᱩᱠᱩ ᱡᱟᱦᱟᱸᱭ ᱠᱷᱨᱤᱥᱴᱤᱭᱟᱱ ᱟᱠᱟᱱᱟ ᱠᱚ, ᱱᱩᱠᱩ ᱦᱚᱸ ᱠᱷᱚᱛᱤᱭᱟᱱ ᱫᱷᱟᱨᱤ ᱠᱟᱱᱟ ᱠᱚ᱾ ᱢᱮᱱᱫᱚ ᱟᱠᱚᱣᱟᱜ ᱠᱷᱚᱛᱤᱭᱟᱱ ᱨᱮ ᱚᱞ ᱢᱮᱱᱟᱜ ᱟᱠᱟᱫᱼᱟ ᱤᱥᱟᱭ ᱠᱷᱨᱤᱥᱴᱤᱭᱟᱱ ᱢᱮᱱᱛᱮ᱾ ᱢᱮᱱᱫᱚ ᱡᱟᱦᱟᱸ ᱤᱫᱤ ᱠᱟᱛᱮ ᱱᱩᱠᱩ ST ᱨᱮᱱᱟᱝ ᱡᱟᱹᱛᱤ ᱥᱟᱨᱴᱤᱯᱷᱤᱠᱮᱴ ᱵᱟᱝ ᱠᱚ ᱧᱟᱢ ᱫᱟᱲᱮᱭᱟᱜᱼᱟ᱾ ᱢᱮᱱᱫᱚ 32ᱴᱤ ᱡᱚᱱᱡᱟᱛᱤ ᱡᱟᱦᱟᱸᱭ ᱢᱮᱱᱟᱜ ᱟᱠᱟᱫ ᱠᱚᱣᱟ, ᱩᱱᱠᱩ ᱠᱚᱜᱮ ST certificate ᱠᱚ ᱧᱟᱢᱟ᱾ ᱢᱮᱱᱫᱚ ᱱᱩᱠᱩ ᱢᱤᱫᱴᱟᱝ ᱡᱚᱱᱡᱟᱛᱤ ᱞᱮᱠᱟᱛᱮ ᱠᱚ ᱚᱰᱚᱠ ᱟᱠᱟᱱᱟ, ᱟᱠᱚᱣᱟᱜ ᱠᱷᱚᱛᱤᱭᱟᱱ ᱨᱮ ᱚᱞ ᱟᱠᱟᱱᱟ ᱤᱥᱟᱭ ᱠᱷᱨᱤᱥᱴᱤᱭᱟᱱ ᱢᱮᱱᱛᱮ, ᱡᱟᱦᱟᱸ ᱤᱫᱤ ᱠᱟᱛᱮ ᱟᱠᱚ ᱵᱟᱝ ᱠᱚ ᱧᱟᱢᱮᱜᱼᱟ᱾ ᱱᱚᱝᱠᱟ ᱜᱮ ᱟᱭᱢᱟ ᱜᱟᱱ ᱜᱤᱫᱽᱨᱟᱹ ᱡᱟᱦᱟᱸ ᱫᱚ ST certificate ᱵᱟᱝ ᱠᱚ ᱧᱟᱢ ᱫᱟᱲᱮᱭᱟᱜ ᱠᱟᱱᱟ᱾ ᱢᱮᱱᱫᱚ ᱱᱚᱣᱟ ᱠᱷᱚᱵᱚᱨ ᱥᱟᱢᱱᱟ ᱛᱮ ᱦᱮᱡ ᱮᱱ ᱛᱟᱭᱚᱢ ᱠᱷᱨᱤᱥᱴᱤᱭᱟᱱ ᱯᱨᱚᱪᱟᱨᱚᱠ ᱠᱤᱥᱴᱚ ᱥᱚᱨᱮᱱ ᱞᱮᱠᱟᱱ ᱦᱚᱲ ᱠᱚᱣᱟᱜ ᱵᱚᱦᱚᱜ ᱠᱷᱟᱹᱯᱲᱤ ᱩᱞᱴᱟᱹᱣ ᱩᱛᱟᱹᱨ ᱟᱠᱟᱱᱟ᱾ ᱱᱚᱣᱟ ᱠᱷᱚᱵᱚᱨ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱡᱟᱹᱨᱩᱲ ᱮᱢᱚᱜ ᱯᱮ᱾ ᱵᱟᱨᱤᱯᱚᱫᱟ ᱨᱮᱱᱟᱝ ᱯᱚᱱᱰᱤᱛ ᱨᱚᱜᱷᱩᱱᱟᱛᱷ ᱢᱩᱨᱢᱩ ᱢᱮᱰᱤᱠᱟᱞ ᱨᱮ ᱥᱮᱸᱜᱮᱞ ᱞᱟᱜᱟᱣ ᱮᱱᱟ᱾ ᱦᱚᱞᱟ ᱡᱟᱦᱟᱸ ᱫᱚ ᱢᱮᱰᱤᱠᱟᱞ ᱨᱮᱱᱟᱝ ᱥᱤᱥᱩ ᱣᱟᱨᱰ ᱨᱮ ᱱᱚᱣᱟ ᱥᱮᱸᱜᱮᱞ ᱞᱟᱜᱟᱣ ᱧᱮᱞ ᱧᱟᱢ ᱞᱮᱱᱟ᱾ ᱢᱮᱱᱫᱚ ᱢᱮᱰᱤᱠᱟᱞ ᱨᱮ ᱠᱟᱹᱢᱤ ᱦᱩᱭᱩᱜ ᱠᱟᱱ ᱛᱟᱦᱮᱸᱫ, ᱡᱟᱦᱟᱸ ᱤᱫᱤ ᱠᱟᱛᱮ ᱥᱚᱨᱴ ᱥᱚᱨᱠᱤᱴ ᱞᱮᱱᱟ ᱟᱨ ᱥᱮᱸᱜᱮᱞ ᱡᱩᱞ ᱞᱮᱱᱟ ᱢᱮᱱᱛᱮ ᱠᱚ ᱞᱟᱹᱭᱮᱜᱼᱟ᱾ ᱢᱮᱱᱫᱚ ᱢᱮᱰᱤᱠᱟᱞ ᱨᱮ ᱥᱮᱸᱜᱮᱞ ᱢᱟ ᱞᱟᱜᱟᱣ ᱮᱱᱟ, ᱢᱮᱱᱫᱚ ᱱᱟᱛᱮ ᱯᱮᱥᱮᱱᱴ ᱠᱚᱣᱟᱜ ᱪᱮᱫ ᱦᱚᱸ ᱠᱷᱚᱭ ᱠᱷᱚᱛᱤ ᱫᱚ ᱵᱟᱝᱜᱮ ᱦᱩᱭ ᱟᱠᱟᱱᱟ᱾ ᱤᱱᱟᱹ ᱛᱟᱭᱚᱢ ᱫᱚᱢᱠᱚᱞ ᱜᱟᱹᱰᱤ ᱠᱚ ᱥᱮᱴᱮᱨᱮᱱ ᱛᱟᱭᱚᱢ ᱚᱱᱟ ᱥᱮᱸᱜᱮᱞ ᱠᱚ ᱤᱬᱤᱡ ᱞᱮᱜᱼᱟ᱾ ᱛᱟᱲᱯᱚᱫᱟ ᱢᱩᱱᱰᱟᱥᱟᱭ ᱨᱤᱱ ᱦᱚᱲ ᱠᱚ ᱜᱟᱰᱟ ᱵᱟᱱ ᱤᱫᱤ ᱠᱟᱛᱮᱫ ᱟᱹᱰᱤ ᱠᱚ ᱦᱚᱭᱨᱟᱱ ᱦᱟᱨᱠᱮᱛ ᱟᱠᱟᱱᱟ᱾ ᱞᱟᱜᱟᱛᱟᱨ ᱫᱟᱜ ᱤᱫᱤ ᱠᱟᱛᱮᱫ ᱜᱟᱰᱟ ᱵᱟᱱ ᱮᱱᱟ, ᱡᱟᱦᱟᱸ ᱤᱫᱤ ᱠᱟᱛᱮᱫ ᱜᱤᱫᱽᱨᱟᱹ ᱠᱚ ᱥᱠᱩᱞ ᱠᱚ ᱵᱟᱝ ᱠᱚ ᱥᱮᱱ ᱫᱟᱲᱮᱭᱟᱜ ᱠᱟᱱᱟ, ᱡᱟᱦᱟᱸ ᱨᱮᱫᱚ ᱢᱤᱫ ᱪᱤᱛᱟᱹᱨ ᱥᱟᱢᱱᱟ ᱛᱮ ᱦᱮᱡ ᱟᱠᱟᱱᱟ, ᱟᱠᱚᱨᱤᱱ ᱟᱭᱳ ᱵᱟᱵᱟ ᱠᱚ ᱜᱤᱫᱽᱨᱟᱹ ᱠᱚ ᱛᱟᱨᱮᱱ ᱨᱮ ᱜᱚᱜ ᱠᱟᱛᱮᱫ ᱚᱱᱟ ᱜᱟᱰᱟ ᱠᱚ ᱯᱟᱨᱚᱢᱮᱫ ᱠᱚᱣᱟ᱾ ᱱᱚᱝᱠᱟᱱ ᱜᱷᱚᱴᱚᱱᱟ ᱥᱟᱢᱱᱟ ᱛᱮ ᱦᱮᱡ ᱟᱠᱟᱱᱟ, ᱡᱟᱦᱟᱸ ᱫᱚ ᱠᱤᱧᱡᱷᱤᱨ ᱦᱚᱱᱚᱛ ᱨᱮᱱᱟᱝ ᱛᱮᱞᱠᱩᱭ ᱵᱚᱱᱚᱛ ᱨᱮ ᱢᱮᱱᱟᱜ ᱛᱟᱲᱚᱯᱚᱫᱟ ᱢᱩᱱᱰᱟᱥᱟᱭ ᱨᱮ, ᱡᱟᱦᱟᱸ ᱟᱹᱛᱩ ᱨᱮᱫᱚ ᱟᱹᱰᱤ ᱟᱭᱢᱟ ᱟᱵᱚ ᱦᱚ ᱥᱚᱢᱟᱡᱽ ᱨᱤᱱ ᱦᱚᱲ ᱠᱚ ᱢᱮᱱᱟᱜ ᱟᱠᱟᱫ ᱠᱚᱣᱟ, ᱢᱮᱱᱫᱚ ᱥᱚᱨᱠᱟᱨᱟᱜ ᱥᱩᱵᱤᱫᱷᱟ ᱱᱤᱛᱚᱝ ᱯᱚᱨᱡᱚᱱᱛ ᱚᱱᱟ ᱴᱚᱞᱟ ᱨᱮ ᱵᱟᱭ ᱧᱮᱞ ᱧᱟᱢᱚᱜ ᱠᱟᱱᱟ᱾ ᱢᱮᱱᱫᱚ ᱴᱚᱞᱟ ᱨᱮ ᱰᱟᱦᱟᱨ ᱵᱟᱹᱱᱩᱜ ᱤᱫᱤ ᱠᱟᱛᱮᱫ ᱥᱚᱨᱠᱟᱨᱟᱜ ᱥᱩᱵᱤᱫᱷᱟ ᱵᱟᱭ ᱥᱮᱴᱮᱨ ᱫᱟᱲᱮ ᱟᱠᱟᱫᱟ᱾ ᱯᱟᱞᱮ ᱰᱟᱦᱟᱨ ᱛᱟᱦᱮᱸ ᱠᱚᱜ ᱠᱷᱟᱱ ᱥᱚᱨᱠᱟᱨᱟᱜ ᱥᱩᱵᱤᱫᱷᱟ ᱰᱟᱦᱟᱨ ᱛᱮ ᱥᱮᱴᱮᱨ ᱠᱚᱜ ᱜᱮᱭᱟ, ᱢᱮᱱᱫᱚ ᱰᱟᱦᱟᱨ ᱜᱮ ᱵᱟᱹᱱᱩᱜ ᱟᱠᱟᱫ, ᱥᱩᱵᱤᱫᱷᱟ ᱚᱠᱟ ᱞᱮᱠᱟᱨᱮ ᱥᱮᱴᱮᱨᱚᱜᱼᱟ? ᱢᱮᱱᱫᱚ ᱱᱤᱛ ᱳᱰᱤᱥᱟ ᱨᱤᱱ 5T ᱥᱚᱪᱤᱵᱽ ᱫᱟᱬᱟ ᱫᱟᱬᱟ ᱛᱮ ᱦᱚᱲᱟᱜ ᱥᱚᱢᱚᱥᱭᱟᱭ ᱵᱩᱡᱷᱟᱹᱣᱮᱜᱼᱟ᱾ ᱢᱮᱱᱫᱚ ᱚᱥᱚᱞ ᱨᱮᱫᱚ ᱦᱚᱲᱟᱜ ᱥᱚᱢᱚᱥᱭᱟ ᱵᱟᱝ ᱵᱩᱡᱷᱟᱹᱣ ᱠᱟᱛᱮᱫ ᱨᱟᱡᱽᱱᱤᱛᱤ ᱵᱷᱳᱴ ᱚᱠᱟ ᱞᱮᱠᱟᱭ ᱧᱟᱢᱟ, ᱚᱱᱟ ᱞᱟᱹᱜᱤᱫ ᱮ ᱪᱷᱩᱴᱟᱹᱣ ᱟᱠᱟᱱᱟ᱾ ᱢᱮᱱᱫᱚ ᱳᱰᱤᱥᱟ ᱥᱚᱨᱠᱟᱨ, ᱡᱟᱦᱟᱸᱭ ᱫᱚ ᱱᱤᱛ ᱱᱚᱵᱤᱱ ᱯᱚᱴᱱᱟᱭᱮᱠ ᱟᱹᱭᱩᱨ ᱛᱮ ᱢᱮᱱᱟᱜ ᱟᱠᱟᱫ ᱠᱚᱣᱟ, ᱢᱮᱱᱫᱚ ᱳᱰᱤᱥᱟ ᱞᱩᱴ ᱛᱮ ᱠᱷᱚᱲᱚ ᱪᱟᱵᱟ ᱠᱮᱫ ᱜᱮᱭᱟ, ᱢᱮᱱᱫᱚ ᱦᱚᱲᱟᱜ ᱥᱚᱢᱚᱥᱭᱟ ᱫᱚ ᱵᱟᱝ ᱜᱮ ᱪᱟᱵᱟᱜ ᱠᱟᱱᱟ᱾